ᱪᱮᱫ ᱮ ᱪᱤᱠᱟᱹᱭᱮᱫᱟ ᱭᱟ? ᱞᱚᱲᱛᱚᱝᱜᱟ ᱫᱚ ᱵᱟᱭ ᱧᱮᱞᱚᱜ ᱠᱟᱱ ᱫᱚ᱾ ᱱᱩᱭ ᱫᱚ ᱚᱠᱚᱭᱟ? ᱱᱩᱭ ᱢᱟ ᱯᱚᱫᱩᱨ ᱵᱟᱹᱵᱩ ᱞᱮᱠᱟᱭ ᱧᱮᱞᱚᱜ ᱠᱟᱱ ᱫᱚᱭᱟ᱾ ᱚᱸᱰᱮ ᱫᱚ ᱩᱱᱠᱤᱱ ᱪᱮᱫ ᱠᱤᱱ ᱜᱚᱞᱯᱚᱭᱮᱫᱟ, ᱦᱟᱯᱟᱭ ᱥᱮ ᱟᱸᱡᱚᱢ ᱞᱮᱜᱮ᱾ ᱞᱚᱲᱛᱚᱝᱜᱟ ᱫᱟ ᱚᱠᱟᱭᱱᱟᱭ? ᱠᱤᱥᱟᱹᱬ ᱫᱚ ᱵᱟᱭ ᱧᱮᱞᱚᱜ ᱠᱟᱱ ᱫᱚ᱾ ᱚᱠᱚᱭᱟ ᱯᱚᱫᱩᱨ ᱵᱟᱹᱵᱩ, ᱩᱱᱤ ᱨᱚᱦᱚᱲ ᱡᱚᱡᱚ ᱠᱤᱥᱟᱹᱬ ᱟᱫᱚ ᱠᱟᱛᱷᱟᱢ ᱢᱮᱱᱫᱟ? ᱞᱚᱲᱛᱚᱝᱜᱟ ᱫᱟ, ᱚᱱᱠᱟᱱ ᱠᱟᱛᱷᱟ ᱠᱚᱫᱚ ᱵᱟᱠᱚ ᱢᱮᱱᱟ, ᱩᱱᱠᱩ ᱫᱚ ᱠᱤᱥᱟᱹᱬ ᱦᱚᱲ ᱠᱟᱱᱟ ᱠᱚ, ᱠᱤᱥᱟᱹᱬ ᱦᱚᱲᱟᱜ ᱵᱮᱯᱟᱨ ᱟᱭᱢᱟ ᱞᱮᱠᱟ ᱜᱩᱱᱟᱹᱱ ᱪᱤᱱᱛᱟᱹᱜ ᱛᱟᱠᱚ᱾ ᱪᱮᱫᱟᱜ ᱵᱟᱝᱟᱧ ᱢᱮᱱᱟ, ᱩᱱ ᱢᱟᱨᱟᱝ ᱠᱤᱥᱟᱹᱬ ᱠᱟᱱᱟᱭ ᱟᱨ ᱟᱹᱰᱤ ᱨᱚᱦᱚᱲ ᱜᱮ ᱤᱧ ᱠᱷᱚᱱ ᱫᱚ᱾ ᱤᱧ ᱫᱚ ᱛᱤᱱᱟᱹᱜ ᱪᱚᱭ ᱢᱚᱴᱟ ᱠᱚᱜᱼᱟ, ᱪᱮᱫ ᱢᱚᱡᱽ ᱢᱚᱡᱽ ᱡᱤᱱᱤᱥ ᱡᱚᱢ ᱧᱩᱭ ᱠᱮᱭᱟᱹᱧ᱾ ᱢᱟ ᱛᱟᱦᱚᱞᱮ ᱴᱷᱤᱠ ᱜᱮᱭᱟ, ᱤᱧ ᱫᱚᱧ ᱪᱟᱞᱟᱣ ᱞᱮᱱ ᱜᱮ᱾ ᱦᱟᱯᱟᱭ ᱟᱢ ᱫᱚᱞᱟᱝ ᱵᱩᱡᱷᱟᱹᱣ ᱦᱚᱪᱚ ᱢᱮᱭᱟ᱾ ᱱᱩᱭ ᱫᱚ ᱩᱪᱤᱛ ᱥᱤᱠᱷᱟ ᱮᱢᱟᱭ ᱦᱩᱭᱩᱜᱼᱟ, ᱪᱮᱫ ᱞᱮᱠᱟᱛᱮ? ᱦᱟᱯᱟᱭ ᱢᱤᱫᱴᱮᱱ ᱩᱯᱟᱭ ᱢᱮᱱᱟᱜᱼᱟ᱾ ᱱᱩᱭ ᱫᱚ ᱛᱮᱦᱮᱧ ᱠᱷᱚᱱ ᱜᱮ ᱢᱚᱴᱟ ᱦᱚᱪᱚᱭ ᱦᱩᱭᱩᱜ ᱜᱮᱭᱟ, ᱟᱨᱦᱚᱸ ᱨᱚᱦᱚᱲ ᱦᱚᱪᱚᱭ ᱦᱩᱭᱩᱜ ᱜᱮᱭᱟ, ᱵᱟᱢ ᱵᱟᱲᱟᱭ ᱠᱟᱫᱟ? ᱦᱟᱯᱟᱭ ᱛᱮᱦᱮᱧ ᱠᱷᱚᱱ ᱜᱮ ᱠᱟᱹᱢᱤᱧ ᱮᱦᱚᱵ ᱫᱟ᱾ ᱦᱟᱯᱟᱭ ᱦᱚᱦᱚᱣᱟᱭ ᱞᱟᱹᱜᱤᱫ ᱤᱧᱟᱹᱜ ᱚᱲᱟᱜ ᱛᱮ᱾ ᱮᱭᱟ ᱞᱚᱲᱛᱚᱝᱜᱟ, ᱚᱠᱟᱭᱱᱟᱢ? ᱚᱠᱟ ᱥᱮᱫ ᱮᱢ ᱪᱟᱞᱟᱣᱱᱟ? ᱮᱭᱟ ᱞᱚᱲᱛᱚᱝᱜᱟ, ᱦᱤᱡᱩᱜ ᱢᱮ ᱞᱚᱜᱚᱱ ᱞᱚᱜᱚᱱ᱾ ᱦᱳᱭ ᱠᱤᱥᱟᱹᱬ, ᱪᱟᱞᱟᱜ ᱠᱟᱹᱱᱟᱹᱧ ᱱᱤᱛᱚᱜ ᱜᱮ ᱞᱚᱜᱚᱱ ᱞᱚᱜᱚᱱ᱾ ᱠᱤᱥᱟᱹᱬ, ᱪᱮᱫ ᱮᱢ ᱦᱚᱦᱚᱭ ᱛᱟᱦᱮᱱ? ᱦᱚᱦᱚᱭ ᱛᱟᱦᱮᱱᱟᱭ ᱱᱚᱣᱟ ᱠᱷᱟᱹᱛᱤᱨ, ᱟᱢ ᱟᱨ ᱯᱩᱫᱩᱨ ᱵᱟᱹᱵᱩ ᱛᱟᱵᱮᱱ ᱵᱮᱱ ᱜᱚᱞᱯᱚᱭ ᱛᱟᱦᱮᱱᱟ ᱟᱨ ᱤᱧ ᱫᱚ ᱠᱩᱰᱟᱢ ᱥᱮᱫ ᱨᱮᱧ ᱛᱟᱦᱮᱸ ᱠᱟᱱᱟ ᱟᱨ ᱤᱧ ᱫᱚ ᱡᱚᱛᱚ ᱠᱟᱛᱷᱟᱭ ᱟᱸᱡᱚᱢ ᱠᱟᱫᱟ᱾ ᱟᱢ ᱫᱚ ᱤᱧ ᱮᱢ ᱢᱮᱛᱟᱫᱤᱧᱟ ᱤᱧ ᱫᱚ ᱠᱟᱛᱷᱟᱭ ᱨᱚᱦᱚᱲ ᱜᱮᱭᱟᱧ᱾ ᱮᱫᱚ ᱴᱷᱤᱠ ᱜᱮᱭᱟ, ᱱᱤᱛᱚᱝ ᱫᱚ ᱟᱢ ᱤᱧ ᱵᱮᱱᱟᱣ ᱢᱮᱭᱟ ᱤᱧ ᱨᱮᱱ ᱠᱤᱥᱟᱹᱬ, ᱟᱢᱮᱢ ᱴᱷᱤᱠ ᱜᱮᱭᱟ ᱛᱚ, ᱪᱮᱫ ᱮᱢ ᱢᱮᱱᱫᱟ? ᱮᱭᱟ, ᱱᱤᱛᱚᱜ ᱫᱚ ᱛᱟᱦᱚᱞᱮ ᱤᱧ ᱠᱤᱥᱟᱹᱬ ᱠᱚ ᱵᱮᱱᱟᱣ ᱤᱧᱟ᱾ ᱚ, ᱱᱤᱛᱚᱜ ᱫᱚ ᱛᱟᱦᱚᱞᱮ ᱤᱧ ᱫᱚ ᱠᱷᱟᱹᱞᱤ ᱛᱟᱦᱚᱞᱮ ᱡᱚᱢ ᱟᱨ ᱧᱩ ᱟᱨ ᱤᱧ ᱜᱤᱛᱤᱡ ᱠᱚᱜᱼᱟ᱾ ᱚ, ᱛᱟᱦᱚᱞᱮ ᱱᱤᱛᱚᱜ ᱫᱚ ᱴᱷᱤᱠ ᱜᱮᱭᱟ, ᱠᱤᱥᱟᱹᱬ ᱛᱟᱦᱮᱱᱟᱭ᱾ ᱟᱢ ᱫᱚᱞᱟ ᱵᱩᱡᱷᱟᱹᱣ ᱦᱚᱪᱚᱭᱮᱫ ᱢᱮᱭᱟ᱾ ᱦᱟᱭ ᱨᱮ, ᱛᱤᱱᱟᱹᱜ ᱢᱚᱡᱽ ᱵᱩᱡᱷᱟᱹᱜ ᱠᱟᱱᱟ ᱡᱚᱢ ᱟᱨ ᱧᱩ ᱠᱟᱛᱮ ᱜᱤᱛᱤᱡ ᱠᱚᱜ, ᱱᱚᱝᱠᱟᱱ ᱫᱤᱱ ᱫᱚ ᱚᱠᱟᱨᱮᱢ ᱧᱟᱢ? ᱪᱮᱫ ᱮᱢ ᱪᱤᱠᱟᱹᱭ ᱫᱚᱭᱟ? ᱜᱤᱛᱤᱡ ᱡᱤᱨᱟᱹᱣ ᱠᱟᱱᱟᱧ ᱠᱤᱥᱟᱹᱬ᱾ ᱮᱭᱟ ᱞᱚᱲᱛᱚᱝᱜᱟ, ᱱᱟᱯᱟᱭ ᱜᱮᱭᱟᱢ ᱛᱚ? ᱦᱮᱸ ᱠᱤᱥᱟᱹᱬ, ᱤᱧ ᱱᱟᱯᱟᱭ ᱜᱮᱭᱟ᱾ ᱡᱚᱢ ᱧᱩ ᱠᱚᱫᱚ ᱴᱷᱤᱠ ᱴᱷᱟᱠ ᱡᱚᱢ ᱧᱩᱭ ᱢᱮ ᱞᱚᱲᱛᱚᱝᱜᱟ ᱵᱟᱹᱵᱩ, ᱪᱮᱫᱟᱜ ᱥᱮ ᱟᱢ ᱫᱚ ᱢᱚᱴᱟ ᱦᱩᱭᱩᱜ ᱛᱟᱢᱟ᱾ ᱢᱟ ᱛᱟᱦᱚᱞᱮᱧ ᱪᱟᱞᱟᱣ ᱞᱮᱱ ᱜᱮ᱾ ᱪᱟᱞᱟᱜ ᱢᱮ ᱫᱩ, ᱪᱟᱞᱟᱜ ᱢᱮ ᱫᱩ, ᱞᱚᱜᱚᱱ ᱪᱟᱞᱟᱜ ᱢᱮ᱾ ᱟᱫᱚ ᱤᱱᱟᱹ ᱠᱟᱛᱮ ᱩᱱᱤ ᱞᱚᱲᱛᱚᱝᱜᱟ ᱫᱚ ᱚᱱᱠᱟ ᱜᱮ ᱫᱤᱱᱟᱹᱢ ᱚᱱᱠᱟ ᱡᱚᱢᱟᱭ ᱧᱩᱭᱟ ᱟᱨ ᱜᱤᱛᱤᱡ ᱠᱚᱜᱼᱟ᱾ ᱟᱨ ᱤᱱᱟᱹ ᱠᱟᱛᱮ ᱛᱷᱚᱲᱟ ᱫᱤᱱ ᱛᱟᱭᱱᱚᱢ᱾ ᱮ ᱭᱟ, ᱱᱚᱣᱟ ᱵᱟᱵᱮᱨ ᱢᱟ ᱫᱤᱱ ᱫᱤᱱ ᱛᱮ ᱛᱚᱯᱟᱜᱚᱜ ᱞᱮᱠᱟ ᱧᱮᱞᱚᱜ ᱠᱟᱱ ᱫᱚ, ᱡᱟᱦᱟᱸ ᱞᱮᱠᱟ ᱛᱚᱯᱟᱜ ᱮᱢᱟᱱ ᱞᱮᱱᱠᱷᱟᱱ ᱤᱧ ᱫᱚᱧ ᱜᱚᱡ ᱩᱛᱟᱹᱨᱚᱜᱼᱟ᱾ ᱟᱫᱚ ᱩᱱᱤ ᱦᱚᱲ ᱫᱚ ᱚᱱᱟ ᱛᱚᱯᱟᱜ ᱛᱚᱯᱟᱜ ᱵᱟᱵᱮᱨ ᱧᱮᱞᱛᱮ ᱟᱨ ᱟᱹᱰᱤ ᱪᱤᱱᱛᱟᱹ ᱨᱮᱭ ᱯᱟᱲᱟᱣ ᱮᱱᱟ᱾ ᱵᱟᱭ ᱡᱚᱢ ᱧᱩᱭᱟ ᱴᱷᱤᱠ ᱴᱷᱟᱠ᱾ ᱟᱨ ᱛᱟᱭᱱᱚᱢ ᱫᱚ ᱵᱟᱹᱭ ᱵᱟᱹᱭ ᱛᱮ ᱨᱚᱦᱚᱲᱚᱜ ᱮ ᱮᱦᱚᱵ ᱮᱱᱟ᱾ ᱦᱮᱫᱟᱭᱟ, ᱱᱤᱛᱚᱝ ᱢᱟ ᱵᱟᱭ ᱵᱟᱭ ᱛᱮ ᱨᱚᱦᱚᱲ ᱞᱮᱠᱟᱧ ᱟᱹᱭᱠᱟᱹᱣ ᱫᱟ, ᱤᱥ, ᱥᱟᱹᱨᱤᱭᱟᱜ ᱜᱤᱧ ᱨᱚᱦᱚᱲᱚᱜ ᱠᱟᱱᱟ᱾ ᱦᱟᱯᱟᱭ ᱥᱮ ᱫᱩᱲᱩᱵ ᱡᱤᱨᱟᱹᱣ ᱞᱮᱱ ᱜᱤᱧ᱾ ᱟᱫᱚ ᱢᱚᱱᱮ ᱢᱚᱱᱮ ᱛᱮᱭ ᱜᱩᱱᱟᱹᱱᱚᱜ ᱠᱟᱱᱟ ᱱᱚᱝᱠᱟ᱾ ᱤᱧ ᱢᱟᱛᱚ ᱪᱮᱫ ᱦᱚᱸ ᱵᱟᱹᱧ ᱠᱟᱹᱢᱤᱭᱮᱫᱟ, ᱮᱱᱦᱚᱸ ᱪᱮᱫᱟᱜ ᱤᱧ ᱨᱚᱦᱚᱲᱚᱜ ᱠᱟᱱᱟ? ᱟᱨ ᱥᱚᱢᱚᱭ ᱨᱮᱜᱮᱧ ᱡᱚᱢ ᱫᱟ, ᱮᱱᱦᱚᱸ ᱪᱮᱫᱟᱜ ᱤᱧ ᱨᱚᱦᱚᱲᱚᱜ ᱠᱟᱱᱟ? ᱤᱧ ᱢᱟᱛᱚ ᱪᱮᱫ ᱦᱚᱸ ᱵᱟᱝ ᱵᱩᱡᱷᱟᱹᱣ ᱫᱟᱲᱮᱭᱟᱜ ᱠᱟᱱᱟ᱾ ᱪᱮᱫ ᱮᱢ ᱪᱤᱠᱟᱹᱭᱮᱫᱟ ᱞᱚᱲᱛᱚᱝᱜᱟ ᱵᱟᱹᱵᱩ? ᱪᱮᱫ ᱦᱚᱸ ᱵᱟᱹᱧ ᱪᱤᱠᱟᱹᱭᱮᱫᱟ ᱠᱤᱥᱟᱹᱬ, ᱫᱩᱲᱩᱵ ᱠᱟᱹᱱᱟᱹᱧ᱾ ᱮᱭᱟ ᱞᱚᱲᱛᱚᱝᱜᱟ, ᱛᱷᱚᱲᱟ ᱫᱤᱱ ᱦᱩᱭᱩᱜ ᱛᱮᱜᱮ ᱨᱚᱦᱚᱲ ᱨᱚᱦᱚᱲᱤᱧ ᱧᱮᱞ ᱠᱮᱫ ᱢᱮᱭᱟ, ᱟᱹᱰᱤᱢ ᱨᱚᱦᱚᱲ ᱜᱚᱛᱮᱱ ᱫᱚ᱾ ᱪᱮᱫ ᱤᱧ ᱞᱟᱹᱭᱟᱢᱟ ᱠᱤᱥᱟᱹᱬ, ᱫᱟᱠᱟ ᱩᱛᱩ ᱢᱟ ᱫᱟᱜ ᱴᱤᱠ ᱜᱮᱢ ᱮᱢᱚᱝ ᱠᱟᱱ, ᱢᱮᱱᱠᱷᱟᱱ ᱤᱧ ᱢᱟ ᱵᱚᱛᱚᱨ ᱛᱮ ᱵᱟᱪᱚᱝ ᱡᱚᱢ ᱫᱟᱲᱮᱭᱟᱜ ᱠᱟᱱ᱾ ᱪᱮᱫᱟᱜ ᱟᱫᱚᱢ ᱵᱚᱛᱚᱨᱚᱜ ᱠᱟᱱᱟ? ᱪᱮᱫ ᱠᱷᱟᱹᱛᱤᱨ? ᱟᱢ ᱫᱚ ᱪᱮᱫ ᱤᱧ ᱠᱟᱹᱢᱤ ᱦᱚᱪᱚᱭᱮᱫ ᱢᱮᱭᱟ? ᱟᱢ ᱫᱚ ᱠᱷᱟᱹᱞᱤ ᱡᱚᱢ ᱢᱮ ᱟᱨ ᱧᱩᱭ ᱟᱨ ᱜᱤᱛᱤᱡ ᱠᱚᱜ ᱢᱮ, ᱢᱮᱱᱠᱷᱟᱱ ᱱᱚᱣᱟ ᱚᱲᱟᱜ ᱨᱮᱜᱮ ᱜᱤᱛᱤᱡ ᱟᱢ ᱥᱮ ᱫᱩᱲᱩᱵᱼᱟ ᱟᱨ ᱱᱚᱣᱟ ᱫᱷᱤᱨᱤ ᱞᱟᱛᱟᱨ ᱨᱮᱜᱮ᱾ ᱱᱚᱰᱮ ᱜᱮ ᱢᱟ ᱠᱤᱥᱟᱹᱬ ᱢᱩᱥᱠᱤᱞ ᱫᱚ ᱟᱨ ᱵᱚᱛᱚᱨ ᱫᱚ, ᱪᱮᱫᱟᱜ ᱥᱮ ᱱᱚᱣᱟ ᱫᱷᱤᱨᱤ ᱜᱮ ᱟᱹᱰᱤ ᱵᱚᱛᱚᱨ ᱜᱮ ᱞᱟᱰᱟᱣ ᱠᱟᱱᱟ ᱟᱨ ᱛᱚᱯᱟ ᱛᱚᱯᱟ ᱵᱟᱵᱮᱨ ᱧᱮᱞᱚᱜ ᱠᱟᱱᱟ, ᱚᱱᱟᱛᱮ ᱤᱧ ᱫᱚᱧ ᱨᱚᱦᱚᱲ ᱪᱟᱵᱟᱭᱮᱱᱟ ᱪᱤᱱᱛᱟᱹ ᱛᱮ᱾ ᱱᱚᱜᱼᱚᱭ ᱮᱛᱱᱟ ᱫᱤᱱ ᱛᱟᱦᱮᱸ ᱛᱮᱜᱮ ᱪᱤᱱᱛᱟᱹ ᱛᱮᱢ ᱨᱚᱦᱚᱲ ᱮᱰᱮᱱᱟ, ᱱᱩᱱ ᱢᱟᱨᱟᱝ ᱜᱟᱦᱟᱨᱚᱡᱽ ᱠᱷᱟᱱ ᱫᱚ ᱪᱤᱠᱟᱢ ᱥᱟᱢᱵᱲᱟᱣ ᱠᱮᱭᱟ ᱟᱢ ᱫᱚ ᱭᱟ ᱞᱚᱲᱛᱚᱝᱜᱟ? ᱟᱨ ᱤᱧ ᱜᱮᱢ ᱢᱮᱛᱟᱭ ᱠᱟᱱ ᱛᱟᱦᱮᱱᱟ ᱨᱚᱦᱚᱲ ᱡᱚᱡᱚ, ᱱᱤᱛᱚᱝ ᱟᱢ ᱪᱤᱞᱤ ᱡᱚᱡᱚ ᱠᱟᱱᱟᱢ? ᱚᱱᱟᱛᱮ ᱮᱴᱟᱝ ᱮᱴᱟᱝ ᱫᱚ ᱵᱟᱠᱚ ᱢᱮᱛᱟᱣ ᱠᱚᱣᱟ ᱭᱟ᱾ ᱠᱤᱥᱟᱹᱬ, ᱤᱠᱟ ᱠᱟᱹᱧ ᱢᱮ, ᱟᱨ ᱫᱚ ᱵᱟᱹᱧ ᱱᱚᱝᱠᱟ ᱫᱚ ᱵᱟᱹᱧ ᱢᱮᱱ ᱵᱟᱲᱟᱭᱟ ᱟᱨ ᱵᱟᱹᱧ ᱵᱟᱹᱲᱤᱡ ᱵᱟᱲᱟᱭᱟ᱾ ᱟᱪᱪᱷᱟ ᱴᱷᱤᱠ ᱜᱮᱭᱟ ᱞᱚᱲᱛᱚᱝᱜᱟ, ᱤᱠᱟ ᱠᱮᱫ ᱢᱮᱭᱟᱹᱧ, ᱫᱩ ᱠᱟᱹᱢᱤ ᱢᱮ᱾